ᱥᱟᱱᱟᱢ ᱠᱚ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱮᱦᱮᱧ ᱫᱚ ᱦᱩᱭᱩᱜ ᱠᱟᱱᱟ 1 ᱡᱟᱱᱩᱣᱟᱨᱤ᱾ ᱥᱟᱱᱟᱢ ᱠᱚᱜᱮ ᱦᱮᱯᱤ ᱱᱤᱭᱩ ᱤᱭᱟᱨ᱾ ᱟᱨ ᱪᱮᱫ ᱠᱚ ᱞᱟᱹᱭᱟ, ᱤᱧ ᱫᱚ 1 ᱡᱟᱱᱩᱣᱟᱨᱤ ᱱᱤᱭᱮ ᱫᱚ ᱩᱱᱟᱹᱜ ᱤᱧᱟᱹᱜ ᱠᱳᱱᱳ ᱪᱮᱫ ᱤᱧ ᱞᱟᱹᱭᱟ, ᱨᱟᱹᱥᱠᱟᱹ ᱵᱟᱹᱱᱩᱜ ᱛᱤᱧᱟᱹ, ᱠᱟᱨᱚᱱ ᱤᱧ ᱫᱚ ᱡᱟᱦᱟᱸ ᱞᱮᱠᱟ ᱩᱱᱫᱤᱱ ᱪᱟᱞᱟᱣ ᱟᱠᱟᱱ ᱛᱤᱧᱟᱹ ᱚᱱᱠᱟ ᱜᱮ ᱪᱟᱞᱟᱜᱼᱟ, ᱥᱩᱫᱷᱩ ᱠᱮᱞᱮᱱᱰᱟᱨ ᱛᱮ ᱯᱟᱞᱴᱟᱜᱼᱟ᱾ ᱛᱚ ᱡᱟᱠ ᱜᱮ, ᱮᱱᱛᱮ ᱨᱮᱦᱚᱸ ᱛᱮᱦᱮᱧ ᱚᱢᱤᱛᱟ ᱛᱟᱹᱞᱤᱧ ᱢᱤᱫᱴᱟᱝ ᱯᱞᱮᱱ ᱠᱮᱫᱟᱞᱤᱧ ᱡᱮ ᱫᱟᱬᱟᱱ ᱪᱟᱞᱟᱜ, ᱛᱚ ᱚᱱᱟᱜᱮ ᱤᱧ ᱪᱟᱞᱟᱜ ᱠᱟᱱᱟ ᱚᱢᱤᱛᱟ ᱴᱷᱮᱱ᱾ ᱵᱟᱲᱟᱭ ᱜᱮᱭᱟᱯᱮ ᱤᱧᱟᱹᱜ ᱫᱚ ᱥᱟᱭᱠᱮᱞ ᱦᱟᱸᱜ ᱟᱹᱣᱨᱤᱧ ᱦᱟᱛᱟᱣᱟ ᱮᱠᱷᱚᱱ ᱚᱵᱫᱤ, ᱛᱚ ᱚᱱᱟ ᱦᱚᱛᱮᱡ ᱛᱮ ᱛᱟᱲᱟᱢ ᱛᱮᱜᱮ ᱪᱟᱞᱟᱜ ᱦᱩᱭᱩᱜ ᱠᱟᱱᱟ᱾ ᱟᱨ ᱦᱚᱞᱟ ᱟᱹᱭᱩᱵ ᱵᱮᱲᱟ ᱡᱟᱹᱯᱤᱫ ᱵᱟᱝ ᱦᱩᱭ ᱠᱟᱱᱟ, ᱢᱟᱱᱮ ᱡᱟᱹᱯᱤᱫ ᱠᱟᱹᱫᱟᱹᱧ ᱟᱨ 12ᱴᱟ ᱦᱩᱭᱩᱜ ᱥᱟᱶ ᱥᱟᱶ, ᱢᱟᱱᱮ ᱵᱟᱡᱟᱜ ᱥᱟᱶ ᱥᱟᱶᱛᱮ ᱮᱛᱚ ᱯᱚᱨᱤᱢᱟᱱ ᱦᱚᱲ ᱜᱳᱞ ᱠᱚ ᱮᱦᱚᱵ ᱠᱮᱫᱟ ᱟᱨ ᱮᱛᱚ ᱯᱚᱨᱤᱢᱟᱱ ᱢᱟᱱᱮ ᱯᱷᱚᱴᱠᱟ ᱚᱴᱮᱡ ᱠᱚ ᱫᱷᱩᱨᱟᱹᱣ ᱮᱱᱟ ᱠᱚ, ᱢᱟᱱᱮ ᱟᱫᱚ ᱡᱟᱹᱯᱤᱫ ᱵᱟᱝ ᱦᱩᱭ ᱞᱮᱱᱟ᱾ ᱛᱚ ᱡᱟᱠ ᱜᱮ, ᱚᱱᱟᱛᱮ ᱵᱮᱨᱮᱫ ᱛᱮ ᱮᱠᱴᱩ ᱛᱷᱚᱲᱟ ᱫᱮᱨᱤ ᱠᱟᱱᱟ᱾ ᱟᱨ ᱵᱟᱠᱚ ᱞᱟᱹᱭ ᱠᱚ ᱡᱮ ᱥᱟᱨᱟ ᱵᱚᱪᱷᱚᱨ, ᱢᱟᱱᱮ ᱯᱳᱭᱞᱳ ᱫᱤᱱᱮᱢ ᱯᱟᱲᱦᱟᱣ ᱞᱮᱱᱠᱷᱟᱱ ᱥᱟᱨᱟ ᱵᱚᱪᱷᱚᱨ ᱯᱟᱲᱦᱟᱣ ᱦᱩᱭᱩᱜᱼᱟ, ᱛᱚ ᱚᱱᱟ ᱦᱚᱛᱮᱡ ᱛᱮ ᱥᱮᱛᱟᱜ ᱨᱮ ᱵᱮᱨᱮᱫ ᱠᱟᱛᱮ ᱠᱟᱹᱴᱤᱡ ᱯᱟᱲᱦᱟᱜ ᱤᱧ ᱫᱩᱲᱩᱵ ᱠᱟᱱ ᱛᱟᱦᱮᱸᱫ᱾ ᱛᱚ ᱡᱟᱠ ᱜᱮ, ᱚᱱᱟ ᱠᱚᱫᱚ᱾ ᱟᱨ ᱱᱤᱛᱚᱜ ᱫᱚ ᱡᱚᱛᱚ ᱠᱤᱪᱷᱩ ᱡᱮ ᱛᱩᱯᱩ ᱵᱟᱲᱟ ᱠᱟᱛᱮ, ᱡᱤᱱᱤᱥ ᱠᱚ ᱠᱟᱪᱟ ᱵᱟᱲᱟ ᱠᱟᱛᱮ ᱤᱧ ᱱᱤᱛᱚᱜ ᱤᱧ ᱪᱟᱞᱟᱜ ᱠᱟᱱᱟ ᱚᱢᱤᱛᱟ ᱴᱷᱮᱱ᱾ ᱛᱚ ᱪᱚᱞᱚ ᱛᱟᱦᱚᱞᱮ ᱥᱟᱶ ᱨᱮ ᱛᱟᱦᱮᱱ ᱯᱮ᱾ ᱟᱹᱰᱤ ᱜᱟᱱ ᱚᱯᱮᱠᱠᱷᱟ ᱯᱚᱨᱮ ᱧᱮᱞᱮ ᱠᱟᱱᱟ ᱯᱮ ᱛᱚ, ᱥᱟᱭᱠᱮᱞ ᱢᱮᱱᱟᱜ ᱛᱟᱭ ᱦᱚᱛᱮᱡ ᱛᱮ ᱮᱠᱫᱚᱢ ᱪᱮᱫ ᱞᱮᱠᱟᱭ ᱫᱮᱡ ᱵᱟᱲᱟᱭ ᱠᱟᱱᱟ, ᱤᱧᱟᱹᱜ ᱫᱚ ᱵᱟᱹᱱᱩᱜ ᱛᱤᱧᱟᱹ ᱛᱚ, ᱚᱱᱟ ᱦᱚᱛᱮᱡ ᱛᱮ ᱫᱟᱭᱟ ᱜᱮ᱾ ᱛᱚ ᱪᱚᱞᱚ, ᱱᱤᱛᱚᱜ ᱫᱚ ᱪᱟᱞᱟᱣ ᱦᱩᱭ ᱞᱮᱱ ᱜᱮ᱾ ᱫᱚᱢᱮ ᱜᱤᱱᱴᱤ ᱜᱮ, ᱵᱟᱲᱟᱭ ᱯᱮ ᱥᱮ, ᱤᱧᱟᱹᱜ ᱟᱹᱰᱤ ᱜᱟᱱ, ᱢᱟᱱᱮ, ᱢᱤᱫᱴᱟᱝ ᱵᱷᱤᱰᱤᱭᱳᱧ ᱟᱯᱞᱳᱰ ᱮᱫ ᱛᱟᱦᱮᱸᱧ, ᱛᱚ ᱚᱱᱟ ᱦᱩᱭ ᱠᱟᱱ ᱛᱤᱧ ᱛᱟᱦᱮᱸᱫ, ᱠᱤᱱᱛᱩ ᱚᱱᱟ ᱪᱤᱠᱟᱹ ᱠᱮᱫᱟ, ᱩᱱᱤ ᱯᱷᱳᱱ ᱟᱹᱫᱤᱧᱟᱭ, ᱛᱚ ᱚᱱᱟ ᱟᱨᱚ ᱠᱟᱴᱟᱣ ᱮᱱ ᱛᱤᱧᱟᱹ᱾ ᱫᱟᱠᱟ ᱡᱚᱢ ᱞᱮ ᱦᱮᱡ ᱠᱟᱱᱟᱞᱮ, ᱟᱨ ᱱᱤᱛᱚᱜ ᱫᱚ ᱫᱟᱠᱟ ᱞᱮ ᱡᱚᱢ ᱫᱟᱞᱮ᱾ ᱫᱟᱬᱟᱱ ᱞᱤᱧ ᱪᱟᱞᱟᱜ ᱠᱟᱱᱟ, ᱡᱩᱫᱤ ᱚᱱᱠᱟ ᱛᱟᱹᱞᱤᱧ ᱫᱚ᱾ ᱟᱨ ᱱᱩᱭ ᱫᱤᱫᱤ ᱫᱚ ᱚᱲᱟᱜ ᱮ ᱪᱟᱞᱟᱜ ᱞᱟᱹᱜᱤᱫ ᱟᱭ᱾ ᱵᱟᱢ ᱪᱟᱞᱟᱜᱼᱟ? ᱵᱟ, ᱨᱩᱢ ᱵᱟᱢ ᱪᱟᱞᱟᱜᱼᱟ? ᱦᱮᱸ, ᱨᱩᱢ ᱪᱟᱞᱟᱜᱼᱟ᱾ ᱛᱟᱦᱚᱞᱮ ᱚᱱᱟ ᱜᱮ ᱱᱤᱛᱚᱜ ᱫᱚ ᱚᱲᱟᱜ ᱛᱟᱵᱚᱱ ᱟᱵᱚᱣᱟᱜ ᱫᱚ, ᱪᱤᱠᱟᱹᱭᱟᱢ? ᱦᱚᱧᱦᱟᱨ ᱚᱲᱟᱜ᱾ ᱮᱠᱫᱚᱢ᱾ ᱟᱨ ᱳᱭ ᱱᱚᱣᱟ ᱫᱷᱟᱨᱮ, ᱳᱭ ᱠᱳᱱᱳ ᱤᱭᱟᱹ ᱵᱟᱹᱱᱩᱜ ᱛᱟᱭᱟ᱾ ᱱᱮᱛᱟᱨ ᱫᱚ ᱫᱚᱢᱮ ᱛᱤᱱᱟᱹᱜ ᱱᱮᱛᱟᱨ ᱫᱚ ᱜᱷᱟᱢᱚᱱᱰ ᱪᱟᱞᱟᱜ ᱠᱟᱱ ᱛᱟᱭᱟ ᱮᱠᱫᱚᱢ᱾ ᱛᱟᱦᱚᱞᱮ ᱡᱚᱢ ᱡᱚᱢ ᱛᱮ ᱚᱠᱚᱭ ᱞᱩᱰᱩᱭ ᱠᱷᱮᱞᱳᱜᱼᱟ? ᱦᱚᱲ ᱠᱟᱨᱴᱩᱱ ᱠᱚ ᱧᱮᱞ ᱟᱠᱚ, ᱠᱤᱱᱛᱩ ᱱᱩᱭ ᱚᱱᱟ ᱛᱮᱜᱮ ᱵᱟᱝ, ᱦᱚᱲᱢᱚ ᱵᱟᱝ ᱞᱟᱜᱟᱣᱟᱭ ᱠᱟᱱᱟ᱾ ᱢᱟᱱᱮ ᱢᱚᱱᱮ ᱢᱚᱛᱚ ᱚᱸᱰᱮ, ᱚᱱᱮ ᱚᱸᱰᱮ ᱛᱟᱭ᱾ ᱟᱨ ᱱᱚᱰᱮ ᱡᱚᱢ ᱫᱟᱠᱟ ᱡᱚᱢ ᱢᱮ, ᱞᱩᱰᱩ ᱠᱷᱮᱞ ᱢᱮ, ᱡᱟᱦᱟᱱᱟᱜ ᱜᱮ᱾ ᱦᱮᱸ, ᱮᱠᱫᱚᱢ᱾ ᱛᱟᱦᱞᱮ ᱚᱱᱟ ᱫᱚ ᱟᱞᱚᱢ ᱦᱟᱛᱟᱣᱟ, ᱮᱴᱟᱜᱟᱜ ᱧᱮᱞ ᱢᱮ, ᱡᱟᱦᱟᱸ ᱦᱟᱸᱰᱮ ᱢᱮᱱᱟᱜᱼᱟ᱾ ᱚᱱᱟᱴᱟᱜ ᱫᱚ᱾ ᱪᱚᱞᱚ, ᱡᱚᱛᱚ ᱠᱤᱪᱷᱩ ᱦᱟᱛᱟᱣ ᱦᱩᱭ, ᱟᱨ ᱱᱤᱛᱚᱜ ᱫᱚ ᱛᱟᱦᱞᱮ ᱠᱳᱯᱟᱭ ᱩᱫᱽᱫᱮᱥᱥᱮ ᱞᱤᱧ ᱪᱟᱞᱟᱣ ᱞᱮᱱ ᱜᱮᱞᱤᱧ, ᱟᱹᱞᱤᱧᱟᱜ ᱯᱤᱠᱱᱤᱠ᱾ ᱤᱧ ᱫᱚ ᱛᱤᱱᱟᱹᱜ ᱦᱚᱲᱤᱧ ᱯᱤᱠᱱᱤᱠ ᱠᱚᱣᱟ ᱥᱮ᱾ ᱥᱮᱴᱮᱨ ᱠᱟᱫᱟᱞᱤᱧ ᱠᱳᱯᱟᱭ, ᱟᱨ ᱱᱚᱰᱮ ᱫᱚ ᱯᱨᱚᱪᱩᱨ ᱯᱤᱠᱱᱤᱠ ᱨᱮᱱᱟᱜ ᱱᱤᱛᱚᱜ ᱵᱷᱤᱲ ᱪᱟᱞᱟᱜ ᱠᱟᱱᱟ᱾ ᱯᱨᱚᱪᱩᱨ ᱠᱚ ᱯᱤᱠᱱᱤᱠ ᱫᱟᱠᱚ, ᱟᱹᱞᱤᱧ ᱜᱮ ᱥᱩᱫᱷᱩ ᱵᱟᱨ ᱦᱚᱲ ᱡᱟᱦᱟᱸᱭ ᱫᱚᱞᱤᱧ ᱦᱮᱡ ᱠᱟᱱᱟᱞᱤᱧ ᱛᱩᱞᱤ, ᱡᱮ ᱮᱠᱷᱟᱱᱮ ᱮᱠᱴᱩ ᱯᱚᱨᱤᱥᱠᱟᱨ ᱠᱚᱨᱮ ᱫᱮᱵᱚ, ᱡᱚᱞ ᱮᱱᱮ ᱫᱮᱵᱚ᱾ ᱛᱚ ᱡᱟᱠ ᱜᱮ, ᱞᱟᱦᱟ ᱥᱮᱫ ᱧᱮᱞ ᱫᱟᱲᱮᱭᱟᱜ ᱠᱟᱱᱟ ᱯᱮ ᱛᱤᱱᱟᱹᱜ ᱵᱷᱤᱲ᱾ ᱱᱚᱜᱼᱚᱭ ᱛᱚᱨᱟ ᱱᱚᱛᱮ ᱦᱚᱸᱠᱚ ᱯᱤᱠᱱᱤᱠ ᱮᱫᱟ ᱠᱚ, ᱟᱨ ᱱᱚᱛᱮ ᱦᱚᱸ ᱟᱜᱮᱨ ᱵᱟᱨ ᱚᱱᱛᱮ ᱨᱮ ᱟᱞᱮ ᱟᱥᱟ ᱚᱱᱟ ᱯᱨᱳᱜᱨᱟᱢ ᱞᱮ ᱠᱚᱨᱟᱣ ᱞᱮᱫᱟᱞᱮ ᱵᱟᱭᱨᱮ ᱨᱮ, ᱵᱤᱨ ᱥᱚᱲᱮ᱾ ᱦᱮᱸ, ᱱᱚᱛᱮ ᱞᱮ ᱠᱚᱨᱟᱣ ᱞᱮᱫᱟᱞᱮ᱾ ᱱᱚᱜᱼᱚᱭ ᱧᱮᱞ ᱯᱮ, ᱥᱮᱴᱮᱨ ᱠᱟᱫᱟᱞᱤᱧ᱾ ᱚᱸᱰᱮ ᱢᱤᱫᱴᱟᱝ ᱪᱮᱫ ᱢᱩᱱ ᱨᱤᱥᱳᱨᱴ ᱢᱮᱱᱟᱜᱼᱟ, ᱫᱮᱱ ᱚᱱᱛᱮ ᱧᱮᱞ ᱯᱮ ᱛᱤᱱᱟᱹᱜ ᱵᱷᱤᱲ᱾ ᱯᱚᱭᱥᱟ ᱮᱢ ᱢᱮ ᱪᱚᱞᱚ᱾ ᱟᱨ ᱚᱱᱟ ᱠᱚᱨᱮ ᱫᱚᱢᱮ ᱠᱚ ᱮᱱᱮᱡ ᱮᱫᱟ, ᱚᱱᱟ ᱜᱟᱹᱰᱤ ᱦᱟᱱᱟ ᱫᱷᱟᱨᱮ ᱠᱚᱨᱮ ᱫᱚᱢᱮ ᱠᱚ ᱮᱱᱮᱡ ᱮᱫᱟ ᱠᱚ, ᱞᱟᱡᱟᱣ ᱯᱟᱲᱟ ᱜᱮᱞᱤᱧ ᱟᱹᱭᱠᱟᱹᱣ ᱮᱫᱟ᱾ ᱦᱟᱱᱠᱤᱱ ᱛᱷᱚᱲᱟ ᱧᱮᱞ ᱢᱮ, ᱦᱮᱡ ᱞᱮᱱᱟ ᱠᱤᱱ, ᱧᱮᱞ ᱫᱟᱢ, ᱢᱚᱴᱚᱨ ᱥᱟᱭᱠᱮᱞ ᱛᱮ᱾ ᱦᱮᱡ ᱠᱟᱛᱮ ᱱᱚᱰᱮ ᱯᱩᱞᱤᱥ ᱠᱚᱠᱚ ᱦᱤᱡᱩᱜ ᱠᱟᱱᱟ, ᱠᱚᱭᱚᱜ ᱵᱟᱲᱟ ᱟᱠᱚ ᱠᱟᱱᱟᱞᱤᱧ᱾ ᱟᱨ ᱱᱤᱭᱟᱹ ᱞᱤᱧ ᱟᱥᱚᱜ ᱠᱟᱱᱟ ᱡᱮ ᱩᱱᱠᱩ ᱯᱟᱪᱮ ᱡᱟᱦᱟᱱᱟᱜ ᱟᱹᱞᱤᱧ ᱠᱚ ᱢᱮᱛᱟᱞᱤᱧᱟ᱾ ᱛᱚ ᱡᱟᱠ ᱜᱮ, ᱟᱹᱞᱤᱧ ᱢᱤᱫᱴᱮᱱ ᱡᱤᱱᱤᱥ ᱵᱟᱹᱞᱤᱧ ᱵᱩᱡᱽ ᱫᱟᱲᱮᱭᱟᱜ ᱠᱟᱱᱟ, ᱱᱚᱰᱮ ᱯᱨᱚᱪᱩᱨ ᱵᱷᱤᱲ, ᱟᱹᱞᱤᱧ ᱞᱤᱧ ᱦᱮᱡ ᱠᱟᱱᱟᱞᱤᱧ, ᱴᱷᱤᱠ ᱟᱪᱷᱮ, ᱠᱤᱱᱛᱩ ᱱᱚᱰᱮ ᱵᱟᱹᱠᱤ ᱠᱚ ᱡᱟᱦᱟᱸᱭ ᱠᱚ ᱦᱮᱡ ᱠᱟᱱᱟ ᱠᱚ, ᱪᱮᱫᱟᱜ ᱠᱚ ᱦᱮᱡ ᱠᱟᱱᱟ? ᱢᱟᱱᱮ ᱪᱮᱫ ᱠᱚ ᱧᱮᱞ ᱞᱟᱹᱜᱤᱫ ᱠᱚ? ᱡᱟᱭᱜᱟᱢ ᱪᱟᱞᱟᱜᱼᱟ ᱧᱮᱞ ᱞᱟᱹᱜᱤᱫ, ᱦᱮᱸ? ᱢᱟᱱᱮ ᱡᱚᱢ ᱫᱚ ᱴᱷᱤᱠ ᱜᱮᱭᱟ, ᱡᱟᱦᱟᱸᱭ ᱠᱚ ᱦᱮᱡ ᱠᱟᱛᱮ ᱠᱚ ᱡᱚᱢ ᱮᱫᱟ, ᱠᱤᱱᱛᱩ ᱡᱟᱦᱟᱸᱭ ᱧᱮᱞ ᱞᱟᱹᱜᱤᱫ ᱫᱚ ᱱᱚᱰᱮ ᱫᱚ ᱚᱱᱠᱟ ᱫᱚ ᱪᱮᱫ ᱜᱮ ᱵᱟᱹᱱᱩᱜᱼᱟ᱾ ᱢᱟᱱᱮ ᱟᱨ ᱮᱠᱴᱩ ᱱᱚᱣᱟ ᱥᱚᱝᱨᱚᱠᱠᱷᱚᱱ ᱫᱚᱨᱠᱟᱨ ᱛᱟᱦᱮᱸ ᱠᱟᱱᱟ᱾ ᱧᱮᱞ ᱞᱮᱠᱟ ᱫᱚ ᱟᱨᱠᱤ, ᱚᱱᱟ ᱡᱟᱦᱟᱸ ᱱᱚᱣᱟ ᱠᱳᱯᱟᱭ ᱜᱟᱰᱟ ᱠᱟᱱᱟ ᱡᱟᱦᱟᱸ, ᱱᱚᱣᱟ ᱜᱟᱰᱟ ᱦᱚᱸ ᱮᱠᱴᱩ ᱥᱚᱝᱨᱚᱠᱠᱷᱚᱱ ᱫᱚᱨᱠᱟᱨ, ᱠᱟᱨᱚᱱ ᱱᱤᱛᱚᱜ ᱫᱚ ᱱᱚᱣᱟ ᱫᱚ ᱟᱹᱰᱤᱴᱟ ᱜᱮ ᱤᱭᱟᱹ ᱠᱟᱱᱟ ᱵᱟᱝ, ᱫᱷᱟᱯᱟᱣ ᱠᱟᱱᱟ᱾ ᱛᱚ ᱚᱱᱮ ᱚᱱᱟᱜᱮ ᱟᱹᱞᱤᱧ ᱦᱚᱸ ᱢᱮᱱᱟᱜ ᱞᱤᱧᱟ᱾ ᱦᱟᱱᱮ ᱱᱟ ᱫᱷᱟᱨᱮ ᱫᱚ ᱟᱹᱰᱤ ᱡᱳᱨ ᱜᱮ ᱵᱷᱤᱲ ᱮᱠᱫᱚᱢ᱾ ᱦᱟᱱᱮ ᱱᱟ ᱫᱷᱟᱨᱮ ᱫᱚ ᱟᱹᱰᱤ ᱡᱳᱨ ᱜᱮ ᱵᱷᱤᱲ, ᱦᱟᱱᱮ ᱱᱟ ᱫᱷᱟᱨᱮ᱾ ᱚᱠᱟ ᱥᱮᱫ ᱡᱚᱛᱚ ᱠᱚ ᱦᱮᱡ ᱠᱟᱱᱟ ᱠᱚ ᱟᱠᱚ ᱜᱮ ᱡᱩᱨᱤᱯᱟᱹᱨᱤ᱾ ᱛᱚ ᱟᱹᱞᱤᱧ ᱦᱚᱸᱞᱤᱧ ᱦᱮᱡ ᱠᱟᱱᱟ ᱡᱩᱨᱤᱯᱟᱹᱨᱤ᱾ ᱵᱟᱝ ᱩᱢᱤ? ᱟᱨ ᱤᱧ ᱫᱚ ᱵᱤᱱ ᱪᱤᱨᱩᱱ ᱛᱤᱧ ᱦᱮᱡ ᱠᱟᱱᱟ, ᱫᱟᱭᱟ ᱜᱮ, ᱚᱱᱟᱜᱮ ᱞᱟᱸᱫᱟᱣᱟᱹᱧ ᱠᱟᱱᱟᱭ᱾ ᱛᱚ ᱪᱚᱞᱚ, ᱟᱹᱞᱤᱧ ᱦᱚᱸ ᱟᱹᱞᱤᱧᱟᱜ ᱯᱤᱠᱱᱤᱠ ᱞᱤᱧ ᱮᱦᱚᱵ ᱞᱮᱜᱮ᱾ ᱱᱚᱜᱼᱚᱭ ᱛᱟᱹᱞᱤᱧ ᱟᱹᱞᱤᱧᱟᱜ ᱯᱤᱠᱱᱤᱠ ᱨᱮᱱᱟᱜ ᱢᱮᱱᱩ᱾ ᱤᱧᱟᱹᱜ ᱫᱚ ᱯᱷᱮᱵᱟᱨᱮᱴ ᱵᱷᱟᱭ ᱱᱚᱣᱟ᱾ ᱦᱚᱲ ᱫᱚ ᱡᱤᱞ ᱠᱚ ᱡᱚᱢ ᱠᱟᱜ ᱠᱟᱱᱟ᱾ ᱟᱹᱞᱤᱧ ᱞᱤᱧ ᱡᱚᱢ ᱞᱮᱜᱮ ᱟᱹᱞᱤᱧᱟᱜ ᱡᱚᱢ᱾ ᱜᱟᱱ ᱠᱚᱜ ᱜᱮᱭᱟ ᱤᱥᱤᱱ ᱠᱟᱛᱮ ᱞᱤᱧ ᱟᱹᱜᱩ ᱞᱮᱠᱷᱟᱱ ᱫᱚ, ᱟᱫᱚ ᱚᱠᱚᱭ ᱟᱨᱚ ᱩᱱᱟᱹᱜ ᱤᱥᱤᱱ ᱵᱟᱲᱟᱭᱟ, ᱚᱞᱚᱥ ᱟᱨᱠᱤ᱾ ᱚᱠᱚᱭᱮᱢ ᱯᱩᱭᱥᱟᱹ ᱥᱮᱨᱮᱧ ᱞᱟᱝ ᱟᱸᱡᱚᱢᱟ᱾ ᱠᱤᱥ ᱠᱤᱥ᱾ ᱟᱸᱡᱚᱢ ᱟᱸᱡᱚᱢ ᱛᱤᱧ ᱟᱹᱲᱤᱥ ᱠᱟᱱᱟ᱾ ᱯᱟᱱ ᱵᱟᱦᱟ ᱞᱟᱝ ᱟᱸᱡᱚᱢᱟ? ᱦᱮᱸ? ᱯᱟᱱ ᱵᱟᱦᱟ᱾ ᱥᱮᱫᱟᱭ ᱫᱚ ᱱᱟᱯᱟᱭ ᱫᱚᱦᱚᱱᱟ᱾ ᱪᱮᱫ ᱪᱚᱝ ᱚᱱᱟ ᱫᱚ? ᱵᱟᱹᱧ ᱟᱸᱡᱚᱢ ᱠᱟᱫᱟ᱾ ᱚᱢᱤᱛᱟ ᱫᱚ ᱵᱮᱥᱛᱚᱭᱮᱱᱟᱭ, ᱚᱱᱟ ᱡᱟᱦᱟᱸ ᱠᱚᱵᱤᱱ ᱪᱷᱚᱵᱤ ᱠᱟᱱᱟ, ᱚᱱᱟ ᱰᱟᱥᱴᱵᱤᱱ ᱵᱷᱤᱛᱤᱨ ᱠᱚᱨᱮ, ᱚᱱᱮ ᱚᱱᱟ ᱠᱚ ᱟᱲᱟᱜ ᱛᱮ᱾ ᱟᱨ ᱤᱧ ᱫᱚ ᱱᱚᱜᱼᱚᱭ ᱟᱹᱞᱤᱧᱟᱜ ᱯᱟᱹᱣᱨᱟᱹ ᱛᱟᱹᱞᱤᱧ, ᱱᱚᱣᱟ ᱞᱤᱧ ᱧᱩᱭ ᱞᱟᱹᱜᱤᱫ ᱞᱤᱧ᱾ ᱟᱪᱪᱷᱟ, ᱯᱳᱭᱞᱳ ᱚᱢᱤᱛᱟ ᱧᱩ ᱠᱮᱫᱟ, ᱜᱚᱴᱟ ᱟᱞᱟᱝ ᱞᱚᱭᱮᱱ ᱛᱟᱹᱞᱤᱧᱟ ᱵᱮᱪᱟᱨᱟ᱾ ᱥᱳ ᱥᱮᱰ, ᱫᱩᱠᱠᱷᱚᱡᱚᱱᱚᱠ ᱵᱮᱯᱟᱨ᱾ ᱵᱚᱞᱮছিলাম, ᱚᱞ ᱠᱟᱜ ᱢᱮ ᱚᱸᱰᱮ 2025 1 ᱡᱟᱱᱩᱣᱟᱨᱤ, ᱚᱞ ᱠᱟᱜ ᱢᱮ, ᱡᱚᱛᱚ ᱦᱚᱲ ᱠᱚ ᱚᱞᱮᱫ ᱫᱚ᱾ ᱟᱭᱤᱥᱠᱨᱤᱢ ᱵᱟᱞᱟᱝ ᱡᱚᱢᱟ? ᱯᱚᱭᱥᱟ ᱛᱚ ᱚᱰᱚᱠ ᱢᱮ, ᱤᱧ ᱦᱟᱛᱟᱣ ᱠᱟᱫᱟ᱾ ᱟᱞᱟᱝ ᱠᱚᱭ ᱞᱮᱠᱷᱟᱱ ᱦᱩᱭ ᱠᱚᱜ ᱜᱮᱭᱟ᱾ ᱚᱱᱟ ᱠᱚᱨᱮ, ᱱᱚᱣᱟ ᱠᱚᱨᱮ ᱠᱟᱹᱴᱤᱡ ᱚᱲᱮᱡ ᱧᱚᱜ ᱡᱟᱢᱟ ᱦᱚᱨᱚᱜ ᱠᱟᱛᱮ ᱞᱟᱝ ᱦᱮᱡ ᱠᱟᱛᱮ ᱠᱚᱭ ᱞᱮᱠᱷᱟᱱ ᱜᱮ ᱦᱩᱭ ᱠᱚᱜ ᱛᱟᱞᱟᱝᱟ᱾ ᱩᱱᱟᱹᱜ ᱪᱟᱯ ᱦᱟᱛᱟᱣ ᱵᱟᱝ ᱞᱟᱜᱟᱣ ᱞᱤᱧ ᱠᱮᱭᱟ, ᱡᱩᱫᱤ ᱮᱠᱴᱩ ᱡᱟᱦᱟᱸ ᱞᱮᱠᱟ ᱡᱟᱢᱟ ᱞᱤᱧ ᱦᱚᱨᱚᱜ ᱟᱹᱜᱩ ᱠᱮᱭᱟ᱾ ᱵᱟᱝ, ᱵᱟᱝ, ᱥᱟᱯᱷᱟ ᱧᱮᱞᱚᱜ ᱠᱟᱱ ᱛᱟᱠᱚᱣᱟ ᱥᱮ, ᱢᱩᱪᱷᱟᱹᱣ ᱠᱟᱛᱮ ᱵᱟᱝ ᱦᱩᱭᱩᱜᱼᱟ ᱩᱱᱠᱩᱣᱟᱜ ᱜᱟᱹᱰᱤ ᱫᱚ᱾ ᱤᱧ ᱢᱮᱛᱟᱢ ᱠᱟᱹᱱᱟᱹᱧ, ᱚᱱᱮ ᱚᱱᱟ ᱫᱷᱟᱨᱮ ᱞᱟᱝ ᱪᱟᱞᱟᱜᱼᱟ ᱪᱚ, ᱰᱨᱮᱥ ᱞᱟᱝ ᱪᱮᱧᱡᱟ, ᱟᱨ ᱚᱸᱰᱮ ᱠᱷᱚᱱᱟᱜ ᱠᱚᱭ ᱞᱮᱠᱷᱟᱱ ᱜᱮ ᱦᱩᱭᱩᱜᱼᱟ᱾ একটু 10 টাকা দিন না, আজকে সকাল থেকে খাইনি, ᱥᱮᱛᱟᱜ ᱠᱷᱚᱱᱟᱜ ᱪᱮᱫ ᱦᱚᱸ ᱵᱟᱹᱧ ᱡᱚᱢ ᱠᱟᱫᱟ, ᱚᱱᱠᱟ ᱠᱟᱛᱮ, ᱵᱩᱡᱽ ᱫᱟᱢ? ᱚᱠᱚᱭ ᱠᱚ ᱟᱹᱞᱤᱧ ᱞᱮᱠᱟ ᱯᱮ ᱪᱟᱞᱟᱣ ᱠᱟᱱᱟ ᱯᱤᱠᱱᱤᱠ, ᱠᱚᱢᱮᱱᱴ ᱠᱟᱛᱮ ᱞᱟᱹᱭᱟᱹᱧ ᱯᱮ ᱚᱵᱚᱥᱥᱳᱭ᱾ ᱱᱚᱜᱼᱚᱭ ᱛᱟᱹᱞᱤᱧ ᱟᱹᱞᱤᱧᱟᱜ ᱫᱩᱲᱩᱵ ᱵᱷᱟᱜᱟᱣ ᱱᱟᱞᱤᱧ, ᱦᱚᱲ ᱠᱚᱞᱤᱧ ᱧᱮᱞ ᱵᱷᱟᱜᱟᱣ ᱮᱱᱟ, ᱟᱨ ᱚᱢᱤᱛᱟ ᱫᱚ ᱠᱷᱤᱯᱤ ᱞᱮᱠᱟ ᱧᱮᱞᱤᱧ ᱠᱟᱱ ᱛᱟᱦᱮᱸ, ᱪᱤᱨᱩᱱ ᱵᱟᱲᱟ ᱠᱟᱫᱤᱧᱟᱭ, ᱢᱟᱱᱮ ᱠᱟᱹᱴᱤᱡ ᱥᱟᱡᱟᱣ ᱠᱟᱫᱤᱧᱟᱭ, ᱪᱤᱨᱩᱱ ᱠᱟᱫ ᱛᱤᱧᱟᱹ ᱵᱚᱦᱚᱜ ᱠᱚ᱾ ᱟᱥᱚᱞᱮ ᱤᱧ ᱫᱚ ᱪᱤᱨᱩᱱ ᱠᱚ ᱵᱟᱭ, ᱢᱟᱱᱮ ᱪᱤᱨᱩᱱ ᱫᱚᱧ ᱠᱩᱥᱤᱭᱟᱜᱼᱟ, ᱠᱤᱱᱛᱩ ᱩᱱᱟᱹᱜ ᱵᱟᱜᱟᱣ ᱥᱟᱺᱦᱤᱡ ᱛᱟᱦᱮᱱ ᱵᱟᱹᱧ ᱠᱩᱥᱤᱭᱟᱜᱼᱟ᱾ ᱩᱵ ᱠᱚ ᱠᱟᱹᱴᱤᱡ ᱛᱟᱦᱮᱱ ᱛᱤᱧᱟᱹ ᱩᱥᱠᱩ ᱠᱷᱩᱥᱠᱚ, ᱚᱱᱟᱜᱮ ᱵᱚᱦᱩ ᱵᱷᱟᱜᱮ᱾ ᱛᱚ ᱡᱟᱜᱮ ᱱᱤᱛᱚᱜ ᱫᱚ ᱪᱟᱞᱟᱜ ᱦᱩᱭᱩᱜᱼᱟ ᱚᱲᱟᱜ ᱥᱮᱫ᱾ ᱛᱚ ᱪᱚᱞᱚ᱾ ᱚᱸᱰᱮ ᱛᱤᱱᱟᱹᱜ ᱪᱮᱦᱨᱟ, ᱦᱟᱱᱛᱮ ᱛᱚ ᱟᱹᱰᱤ ᱪᱮᱦᱨᱟ ᱧᱮᱞᱚᱜ ᱠᱟᱱᱟ᱾ ᱦᱮᱸ, ᱚᱱᱟ ᱛᱮᱜᱮ, ᱚᱱᱟ ᱜᱮ ᱟᱹᱰᱤ ᱪᱮᱦᱨᱟ ᱧᱮᱞᱚᱜ ᱠᱟᱱᱟ᱾ ᱛᱩᱲᱤ ᱵᱟᱦᱟ ᱠᱟᱱᱟ ᱟᱹᱰᱤ ᱪᱮᱦᱨᱟ, ᱟᱨ ᱦᱟᱱᱮ ᱦᱟᱸᱰᱮ ᱠᱷᱚᱡ ᱜᱮ ᱱᱤᱛᱚᱝ ᱠᱤᱱ ᱯᱨᱤ ᱣᱮᱰᱤᱝ ᱠᱤᱱ ᱥᱩᱴ ᱮᱫᱟ ᱠᱤᱱ, ᱢᱚᱡᱽ ᱜᱮ ᱥᱟᱡᱩᱜᱩᱡᱩ ᱠᱟᱛᱮ᱾ ᱛᱤᱱᱟᱹᱜ ᱪᱮᱦᱨᱟ ᱡᱚᱛᱚ ᱦᱚᱲ, ᱥᱩᱫᱷᱩ ᱤᱧ ᱵᱟᱫ ᱠᱟᱛᱮ, ᱤᱧ ᱫᱚ ᱵᱟᱹᱧ ᱪᱚᱨᱚᱠᱟ᱾ ᱦᱮᱸ, ᱡᱩᱫᱤ ᱵᱟᱝ ᱟᱱᱴᱟᱜᱼᱟ ᱚᱱᱟᱨᱮ᱾ ᱟᱫᱚ ᱡᱩᱞᱟᱹᱭ ᱮᱢ ᱠᱟᱫᱟ, ᱢᱟᱱᱮ ᱰᱷᱮᱨ ᱦᱚᱪᱚᱭᱮᱫᱟᱭ᱾ ᱚᱠᱟᱨᱮ ᱡᱩᱞᱟᱹᱭ ᱮᱢ ᱠᱟᱫᱟ? ᱚᱱᱮ ᱚᱸᱰᱮ, ᱚᱱᱮ ᱵᱟᱹᱲᱥᱤ ᱴᱷᱮᱱ, ᱚᱱᱮ ᱥᱤᱲᱤ ᱴᱷᱮᱱ, ᱥᱤᱠᱲᱤ ᱴᱷᱮᱱ, ᱥᱤᱠᱲᱤ ᱴᱷᱮᱱ᱾ ᱪᱮᱫ ᱮᱢ ᱦᱟᱛᱟᱣᱟ? ᱪᱮᱫ ᱦᱟᱛᱟᱣ ᱢᱮ? ᱪᱮᱫ ᱡᱚᱨᱚᱜ ᱠᱟᱱᱟ? ᱦᱮᱸ? ᱡᱚᱨᱚᱜ ᱠᱟᱱᱟ᱾ ᱚᱠᱟᱨᱮ ᱡᱚᱨᱚᱜ ᱠᱟᱱᱟ? ᱡᱚᱨᱚᱜ ᱠᱟᱱᱟ᱾ ᱦᱳᱭ, ᱞᱟᱴᱷᱟ ᱢᱟ᱾ ᱱᱚᱣᱟ ᱫᱚ ᱮᱨ ᱠᱟᱱᱟ᱾ ᱠᱤᱱᱛᱩ ᱥᱮ, ᱱᱚᱣᱟ ᱫᱚ ᱫᱚᱢᱮ ᱫᱟᱜ ᱜᱮ ᱟᱹᱭᱠᱟᱹᱜ ᱠᱟᱱᱟ ᱠᱤᱱᱛᱩ᱾ ᱫᱟᱜ ᱮ ᱮᱢ ᱠᱟᱜ ᱪᱚ᱾ ᱫᱟᱜ ᱫᱚ ᱮᱢᱟᱜ ᱜᱮᱭᱟ ᱠᱚ᱾ ᱢᱚᱫᱷᱩ ᱞᱮᱠᱟᱧ ᱧᱮᱞ ᱮᱫᱟ᱾ ᱦᱟᱱᱮ ᱚᱱᱠᱟ ᱜᱮ ᱮᱢᱟ ᱯᱚᱭᱥᱟ᱾ ᱠᱟᱹᱴᱤᱡ ᱪᱟᱞᱟᱝ ᱠᱷᱮᱡᱩᱨ ᱜᱩᱲ ᱞᱤᱧ ᱦᱟᱛᱟᱣ ᱠᱮᱫᱟ, ᱡᱟᱥᱴ ᱠᱟᱹᱴᱤᱡ ᱪᱟᱞᱟᱝ᱾ ᱠᱟᱹᱴᱤᱡ ᱜᱮᱫᱚ᱾ ᱱᱚᱛᱮ ᱠᱷᱮᱡᱩᱨ ᱜᱩᱲ ᱠᱚ ᱫᱟᱢ ᱟᱠᱟᱫ ᱞᱮᱭᱟ 150 ᱴᱟᱠᱟ᱾ ᱵᱟᱲᱟᱭ ᱞᱤᱧ, ᱡᱟᱹᱱᱤ ᱞᱤᱧ ᱴᱷᱚᱠᱟᱣ ᱦᱚᱪᱚ ᱠᱟᱱᱟ, ᱟᱫᱚ ᱮᱱᱛᱮ ᱨᱮᱦᱚᱸ ᱴᱷᱤᱠ ᱜᱮᱭᱟ, ᱪᱤᱠᱟᱹᱭᱟᱢ? ᱩᱱᱤ ᱡᱚᱢ ᱥᱟᱱᱟ ᱠᱟᱫᱮ ᱛᱟᱦᱮᱸᱫ, ᱚᱱᱟ ᱦᱚᱛᱮᱡ ᱛᱮ᱾ ᱚᱱᱱᱚ ᱠᱤᱪᱷᱩ ᱫᱚ ᱟᱞᱚᱢ ᱞᱟᱹᱭᱟ᱾ ᱥᱚᱵᱽᱡᱤ ᱠᱚᱞᱤᱧ ᱦᱟᱛᱟᱣ ᱠᱮᱫᱟ ᱠᱟᱹᱴᱤᱡ, ᱟᱨ ᱤᱧ ᱞᱟᱹᱜᱤᱫ, ᱟᱨ ᱦᱩᱭᱩᱜ ᱠᱟᱱᱟ ᱚᱸᱰᱮ ᱠᱟᱹᱴᱤᱡ ᱥᱚᱢᱚᱵᱟᱭ ᱞᱤᱧ ᱵᱚᱞᱚᱱ ᱠᱟᱱᱟ, ᱠᱟᱨᱚᱱ ᱥᱩᱱᱩᱢ ᱪᱟᱵᱟ ᱩᱛᱟᱹᱨ ᱟᱠᱟᱱ ᱛᱤᱧᱟᱹ, ᱛᱚ ᱚᱱᱟᱜᱮ ᱢᱤᱫᱴᱟᱝ ᱦᱚᱯᱚᱱ ᱧᱚᱜ ᱥᱤᱥᱤᱧ ᱦᱟᱛᱟᱣ ᱤᱧ ᱞᱟᱹᱭᱫᱟ᱾ ᱱᱚᱜᱼᱚᱭ ᱛᱟᱞᱟ ᱟᱞᱮᱭᱟᱜ ᱥᱚᱢᱚᱵᱟᱭ, ᱱᱚᱰᱮ ᱠᱚᱢ ᱠᱚᱢ ᱫᱟᱢ ᱛᱮ ᱡᱤᱱᱤᱥ ᱞᱮ ᱧᱟᱢ ᱜᱮᱭᱟ᱾ ᱥᱩᱱᱩᱢᱤᱧ ᱦᱟᱛᱟᱣ ᱞᱟᱹᱜᱤᱫ ᱤᱧ᱾ ᱯᱷᱚᱨᱪᱩᱱ ᱛᱤᱱᱟᱹᱜ ᱪᱚᱝ ᱫᱟᱢ? ᱤᱧᱟᱹᱜ ᱢᱚᱱᱮ ᱦᱩᱭᱩᱜ ᱠᱟᱱ ᱛᱤᱧᱟᱹ ᱡᱮ ᱚᱸᱰᱮ ᱫᱚ ᱮᱠᱴᱩ ᱡᱟᱹᱥᱛᱤ ᱜᱮ ᱫᱟᱢ ᱠᱚ ᱞᱟᱹᱭᱮᱫᱟ, ᱟᱫᱚ ᱚᱱᱟᱛᱮ ᱚᱸᱰᱮ ᱢᱤᱫᱴᱮᱱ ᱥᱟᱢᱟᱝ ᱨᱮᱜᱮ ᱫᱚᱠᱟᱱ ᱢᱮᱱᱟᱜᱼᱟ, ᱛᱚ ᱚᱸᱰᱮᱧ ᱠᱩᱞᱤ ᱠᱚ ᱞᱟᱹᱜᱤᱫ ᱤᱧ ᱡᱮ ᱛᱤᱱᱟᱹᱜ ᱫᱟᱢ᱾ ᱛᱚ ᱫᱮᱠᱷᱤ, ᱢᱤᱫ ᱫᱤᱱᱤᱧ ᱦᱟᱛᱟᱣ ᱞᱮᱫᱟ 35 ᱴᱟᱠᱟ ᱠᱟᱛᱮ, ᱛᱚ ᱟᱨ ᱱᱚᱰᱮ ᱱᱤᱛᱚᱜ ᱫᱚ ᱟᱹᱰᱤ ᱡᱟᱹᱥᱛᱤ ᱠᱚ ᱞᱟᱹᱭ ᱫᱟᱠᱚ, 40 ᱴᱟᱠᱟ, 5 ᱴᱟᱠᱟ ᱰᱷᱮᱨ᱾ ᱪᱮᱫᱟᱜ ᱤᱧ ᱮᱢᱟ 5 ᱴᱟᱠᱟ? ᱤᱧᱟᱹᱜ ᱠᱩᱲᱠᱩᱲᱮ ᱦᱩᱭᱩᱜ ᱛᱤᱧᱟᱹ ᱥᱮ? ᱡᱟᱜᱮ ᱡᱤᱱᱤᱥ ᱠᱚᱞᱮ ᱦᱟᱛᱟᱣ ᱠᱮᱫᱟ, ᱟᱨ ᱱᱚᱜᱼᱚᱭ ᱡᱟᱹᱱᱩᱢ ᱦᱟᱛᱟᱣ ᱦᱩᱭ ᱠᱟᱱᱟ᱾ ᱟᱨ ᱚᱸᱰᱮ ᱡᱟᱦᱟᱸ ᱥᱩᱱᱩᱢ 40 ᱴᱟᱠᱟ ᱠᱚ ᱞᱟᱹᱭᱫᱟ, ᱚᱱᱟ ᱥᱩᱱᱩᱢ ᱱᱚᱰᱮ ᱫᱚᱠᱚ ᱞᱟᱹᱭ ᱫᱟᱠᱚ 20 ᱴᱟᱠᱟ, 36 ᱴᱟᱠᱟ᱾ ᱛᱚ 4 ᱴᱟᱠᱟ ᱥᱮᱵᱷ ᱮᱱ ᱛᱤᱧᱟᱹ᱾ ᱛᱟᱨᱯᱚᱨᱮ ᱠᱷᱟᱹᱡᱟᱹᱲᱤ ᱠᱚᱧ ᱦᱟᱛᱟᱣ ᱠᱮᱫᱟ, ᱪᱟᱱᱟᱪᱩᱨ ᱠᱚᱧ ᱦᱟᱛᱟᱣ ᱠᱮᱫᱟ, ᱟᱨ ᱱᱤᱛᱚᱜ ᱫᱚ ᱚᱲᱟᱜ ᱞᱤᱧ ᱨᱩᱣᱟᱹᱲ ᱠᱟᱱᱟ᱾ ᱛᱚ ᱪᱚᱞᱚ, ᱥᱟᱭᱠᱮᱞ ᱤᱧ ᱤᱫᱤᱭᱟ, ᱟᱡ ᱫᱚᱭ ᱪᱟᱞᱟᱜᱼᱟ᱾ ᱟᱨ ᱱᱚᱣᱟ ᱡᱟᱹᱱᱩᱢ ᱤᱭᱟᱹ ᱡᱚᱝᱟᱜ ᱢᱮ, ᱦᱟᱛᱟᱣ ᱡᱚᱝᱟᱜ ᱢᱮ᱾ ᱳᱭ ᱛᱚᱨᱟ ᱟᱡ ᱫᱚ ᱫᱟᱭᱟ ᱜᱮ᱾ ᱱᱚᱣᱟ ᱨᱮ ᱢᱟᱯᱞᱟᱨ ᱱᱚᱣᱟ ᱨᱮ ᱢᱮᱱᱟᱜᱼᱟ᱾ ᱫᱮᱱ ᱤᱢᱟᱹᱧ ᱠᱷᱟᱡ ᱫᱚ ᱧᱩ ᱠᱟᱜ ᱟᱹᱧ᱾ ᱱᱚᱣᱟ ᱦᱟᱱᱮ ᱡᱟᱹᱱᱩᱢ ᱤᱭᱟᱹ ᱢᱮ᱾ ᱟᱪᱪᱷᱟ, ᱟᱢ 20 ᱴᱟᱠᱟ ᱯᱚᱭᱥᱟ ᱮᱢ ᱠᱟᱜ ᱢᱮ ᱥᱮ᱾ ᱚᱸᱰᱮ 10 ᱴᱟᱠᱟ ᱢᱮᱱᱟᱜᱼᱟ, ᱚᱸᱰᱮ ᱦᱟᱛᱟᱣ ᱢᱮ᱾ ᱚᱱᱟ ᱨᱮ, ᱚᱱᱟ ᱵᱩᱡᱽ ᱫᱟᱢ ᱥᱮ, ᱤᱧ ᱚᱱᱟ ᱵᱩᱲᱦᱤ ᱢᱟᱯᱞᱟᱨ ᱫᱚ ᱵᱟᱹᱧ ᱦᱟᱛᱟᱣᱟ᱾ ᱦᱮᱸ, ᱦᱮᱸ, ᱨᱟᱵᱟᱝ ᱵᱟᱝ ᱠᱟᱱᱟ᱾ ᱤᱧᱟᱹᱜ ᱫᱚ ᱤᱭᱟᱹ ᱢᱮᱱᱟᱜ ᱛᱤᱧᱟᱹ, ᱦᱮᱰᱯᱷᱳᱱ᱾ ᱦᱮᱸ, ᱦᱮᱰᱯᱷᱳᱱ᱾ ᱛᱚ ᱥᱮᱨᱮᱧ ᱜᱮ ᱵᱟᱝ ᱟᱸᱡᱚᱢᱚᱜᱼᱟ᱾ ᱚᱸᱰᱮ ᱜᱮ, ᱚᱸᱰᱮ, ᱚᱱᱟ ᱨᱮ, ᱪᱮᱫ ᱨᱮᱢ ᱢᱮᱱᱟ ᱛᱤᱧ ᱠᱟᱱᱟ? ᱚᱱᱟ ᱦᱚᱯᱚᱱ ᱦᱚᱯᱚᱱᱟᱜ ᱤᱭᱟᱹ ᱨᱮ, ᱡᱟᱦᱟᱸ ᱪᱮᱱ ᱢᱮᱱᱟᱜᱼᱟ ᱵᱟᱝ, ᱚᱱᱟ ᱚᱸᱰᱮ 10 ᱴᱟᱠᱟ ᱢᱮᱱᱟᱜᱼᱟ᱾ ᱯᱚᱭᱥᱟᱧ ᱦᱟᱛᱟᱣᱟ᱾ ᱟᱥᱪᱮ ᱵᱚᱪᱷᱚᱨ᱾ ᱟᱵᱟᱨ ᱦᱚᱵᱮ᱾ 2026᱾ 2026᱾ ᱱᱤᱛᱚᱜ ᱧᱮᱞ ᱫᱚ, ᱟᱨᱮ ᱵᱟᱵᱟ, ᱚᱱᱟ ᱨᱮᱫᱚ ᱵᱟᱹᱱᱩᱜᱼᱟ ᱪᱮᱫ ᱯᱚᱭᱥᱟ ᱦᱚᱸ᱾ ᱚᱱᱟ ᱨᱮ, ᱚᱱᱟ ᱦᱚᱯᱚᱱ ᱦᱚᱯᱚᱱ ᱡᱟᱦᱟᱸ ᱤᱭᱟᱹ ᱢᱮᱱᱟᱜᱼᱟ, ᱚᱱᱟ ᱨᱮ᱾ ᱚᱱᱟ ᱦᱚᱯᱚᱱ ᱦᱚᱯᱚᱱ ᱡᱟᱦᱟᱸ ᱪᱮᱱ, ᱚᱱᱟ ᱨᱮ ᱧᱮᱞ ᱢᱮ, 25 ᱴᱟᱠᱟ ᱢᱮᱱᱟᱜᱼᱟ, ᱚᱱᱟ ᱠᱷᱚᱱᱟᱜ 10 ᱴᱟᱠᱟ ᱦᱟᱛᱟᱣ ᱢᱮ᱾ ᱵᱟᱣ᱾ ᱪᱮᱫ ᱠᱟᱱᱟ? ᱪᱟᱵᱟᱭᱮᱱᱟ, ᱠᱟᱹᱴᱤᱡ ᱪᱟᱵᱟᱭᱮᱱᱟ᱾ ᱞᱟᱥᱮᱭ ᱞᱟᱥ᱾ ᱟᱭ, ᱜᱩᱲ ᱪᱮᱫ ᱞᱮᱠᱟᱞᱤᱧ ᱦᱤᱲᱤᱡ ᱠᱮᱫᱟ, ᱦᱮᱸ? ᱩᱱᱟᱹᱜ ᱫᱟᱢ ᱨᱮᱱᱟᱜ ᱜᱩᱲ᱾ ᱦᱮᱸ, ᱪᱮᱫ ᱠᱟᱧ ᱞᱟᱴᱷᱟ ᱥᱟᱱᱟ ᱢᱮ᱾ ᱪᱷᱤ᱾ ᱯᱷᱳᱱ ᱚᱠᱟᱭᱮᱱᱟ, ᱯᱷᱳᱱ ᱚᱠᱟᱭᱮᱱᱟ? ᱯᱷᱳᱱ ᱚᱱᱟ ᱤᱭᱟᱹ ᱪᱟᱵᱟ ᱟᱠᱟᱱᱟ, ᱦᱮᱸ ᱥᱮ? ᱛᱷᱩᱨ᱾ ᱯᱚᱭᱥᱟ ᱠᱚ ᱟᱹᱵᱩᱠ ᱢᱮ᱾ ᱦᱮᱸ, ᱨᱩᱢᱟᱞ ᱛᱮᱜᱮ ᱯᱷᱳᱱ ᱜᱤᱧ ᱡᱚᱫ ᱞᱮᱜᱮ᱾ ᱟᱨᱮ, ᱱᱚᱣᱟ ᱨᱩᱢᱟᱞ ᱦᱚᱸᱛᱚ ᱵᱟᱝ ᱤᱭᱟᱹ ᱠᱟᱱᱟ᱾ ᱩᱱᱟᱹᱜ ᱥᱚᱠᱷ ᱠᱟᱛᱮ ᱜᱩᱲᱮ ᱦᱟᱛᱟᱣ ᱠᱮᱫᱟ, ᱫᱟᱭᱟ ᱜᱮ ᱡᱚᱛᱚ ᱦᱤᱨᱤᱡ ᱪᱟᱵᱟᱭᱮᱱᱟ᱾ ᱛᱚ ᱡᱟᱜᱮ ᱩᱱᱤ ᱫᱚ ᱚᱲᱟᱜ ᱮ ᱪᱟᱞᱟᱣ ᱮᱱᱟ, ᱟᱹᱰᱤ ᱠᱤᱪᱷᱩ ᱥᱟᱯᱷᱟ ᱨᱮᱱᱟᱜ ᱦᱚᱸ ᱢᱮᱱᱟᱜ ᱛᱟᱭᱟ᱾ ᱛᱚ ᱤᱧ ᱫᱚ ᱱᱤᱛᱚᱜ ᱫᱚ ᱨᱩᱢᱤᱧ ᱪᱟᱞᱟᱣ ᱞᱮᱱ ᱜᱮ᱾ ᱛᱚ ᱪᱚᱞᱚ, ᱵᱟᱹᱭ ᱵᱟᱹᱭ ᱛᱮ ᱪᱟᱞᱟᱣ ᱦᱩᱭ ᱞᱮᱱ ᱜᱮ᱾